ᱡᱚᱦᱟᱨ ᱜᱮ᱾ ᱛᱮᱦᱮᱧ ᱞᱮᱠᱟᱱ ᱥᱟᱹᱜᱩᱱ ᱫᱤᱱ ᱨᱮ ᱱᱚᱣᱟ ᱡᱟᱦᱟᱸ ᱥᱟᱹᱜᱩᱱ ᱜᱚᱢᱦᱟ ᱯᱟᱨᱟᱵᱽ ᱵᱷᱤᱲ ᱨᱮ ᱥᱟᱱᱟᱢ ᱠᱚᱴᱷᱮᱱ ᱥᱟᱹᱜᱩᱱ ᱡᱚᱦᱟᱨ᱾ ᱛᱚ, ᱛᱮᱦᱮᱧᱟᱜ ᱡᱟᱦᱟᱸ ᱜᱚᱢᱦᱟ ᱯᱟᱨᱟᱵᱽ, ᱟᱯᱮ ᱢᱟ ᱡᱚᱛᱚ ᱜᱮᱯᱮ ᱵᱟᱲᱟᱭᱟ᱾ ᱛᱚ, ᱛᱮᱦᱮᱧ ᱞᱮᱠᱟ ᱫᱤᱱ ᱨᱮ ᱟᱵᱚ ᱯᱤᱴᱷᱟᱹ ᱵᱮᱱᱟᱣᱟ᱾ ᱛᱚ, ᱫᱮᱞᱟ ᱵᱚ, ᱛᱮᱦᱮᱧᱟᱜ ᱪᱮᱫ ᱪᱮᱫ ᱵᱮᱱᱟᱣ ᱦᱩᱭᱩᱜ ᱠᱟᱱᱟ ᱟᱨ ᱪᱮᱫ ᱪᱮᱫ ᱠᱚᱞᱮ ᱠᱟᱹᱢᱤ ᱠᱟᱱᱟ, ᱯᱤᱴᱷᱟᱹᱭᱮᱫᱼᱟ ᱞᱮ, ᱵᱚᱸᱜᱟᱭᱮᱫᱼᱟ ᱞᱮ, ᱡᱤᱞ ᱠᱚᱞᱮ ᱤᱥᱤᱱᱮᱫᱼᱟ, ᱚᱱᱟ ᱵᱤᱥᱚᱭ ᱛᱮ ᱟᱯᱮ ᱞᱮ ᱫᱮᱠᱷᱟᱣ ᱟᱯᱮᱭᱟ᱾ ᱢᱟ ᱛᱚᱵᱮ, ᱵᱷᱤᱰᱤᱭᱳ ᱨᱮ ᱛᱟᱦᱮᱸ ᱠᱚᱜ ᱯᱮ᱾ ᱟᱹᱞᱤᱧᱟᱜ ᱡᱟᱦᱟᱸ ᱵᱷᱤᱰᱤᱭᱳ SK food collection ᱡᱟᱦᱟᱸ ᱛᱟᱹᱞᱤᱧ ᱪᱮᱱᱮᱞ ᱢᱮᱱᱟᱜᱼᱟ, ᱧᱮᱞ ᱯᱮ ᱯᱩᱨᱟᱹ᱾ ᱡᱟᱦᱟᱸ ᱠᱚᱞᱤᱧ ᱵᱷᱤᱰᱤᱭᱳ ᱞᱤᱧ ᱵᱮᱱᱟᱣ ᱟᱠᱟᱫ, ᱚᱱᱟ ᱦᱚᱸ ᱧᱮᱞ ᱯᱮ ᱟᱨ ᱵᱮᱥ ᱵᱩᱡᱷᱟᱹᱣ ᱞᱮᱱᱠᱷᱟᱱ ᱞᱟᱭᱤᱠ ᱛᱟᱵᱚᱱ ᱯᱮ᱾ ᱢᱟ ᱛᱚᱵᱮ, ᱱᱤᱛᱚᱝ ᱫᱮᱞᱟ ᱚᱱᱛᱮ ᱜᱮᱵᱚᱱ ᱪᱟᱞᱟᱜᱼᱟ, ᱪᱮᱫ ᱪᱮᱫ ᱠᱚᱵᱚᱱ ᱡᱩᱜᱟᱹᱲ ᱟᱠᱟᱫᱼᱟ᱾ ᱛᱚ, ᱱᱚᱜᱼᱚᱭ ᱱᱤᱛᱚᱝ ᱨᱟᱹᱥᱩᱱ ᱱᱟᱦᱟᱜ ᱵᱚᱱ ᱵᱮᱱᱟᱣᱮᱫᱼᱟ᱾ ᱛᱚ, ᱡᱟᱦᱟᱸ ᱨᱚᱦᱚᱲ ᱨᱟᱹᱥᱩᱱ ᱛᱟᱦᱮᱸ ᱠᱟᱱᱟ, ᱚᱱᱟ ᱱᱚᱝᱠᱟ ᱫᱟᱜ ᱨᱮᱵᱚᱱ ᱪᱟᱹᱰᱩ ᱞᱮᱜᱼᱟ, 10-15 ᱢᱤᱱᱤᱴ ᱵᱚᱱ ᱪᱟᱹᱰᱩ ᱠᱮᱜᱼᱟ, ᱮᱱᱠᱷᱟᱱ ᱚᱱᱟ ᱫᱚ ᱱᱚᱝᱠᱟ ᱱᱚᱨᱚᱢ ᱮᱱᱟ᱾ ᱟᱨ ᱱᱚᱝᱠᱟ ᱵᱤᱱ ᱠᱚᱨᱟᱣ ᱠᱷᱟᱱ ᱱᱚᱣᱟ ᱫᱚ ᱪᱷᱟᱰᱟᱣᱜᱼᱟ᱾ ᱱᱚᱜᱼᱚ ᱱᱚᱝᱠᱟ ᱯᱩᱨᱟᱹ ᱪᱷᱟᱰᱟᱣ ᱮᱱᱟ᱾ ᱟᱨ ᱱᱚᱜᱼᱚ ᱱᱚᱝᱠᱟ ᱡᱚ ᱤᱭᱟᱹ ᱵᱟᱝ, ᱱᱚᱜᱼᱚ ᱱᱚᱝᱠᱟ ᱛᱟᱦᱮᱱᱟ, ᱟᱡᱟᱜ ᱡᱚ ᱪᱚᱯᱟ ᱛᱮᱫ ᱴᱟ ᱱᱚᱝᱠᱟ ᱚᱪᱚᱜᱚᱜᱼᱟ᱾ ᱱᱚᱜᱼᱚ ᱱᱚᱝᱠᱟ ᱢᱤᱥᱮᱥ ᱛᱟᱹᱞᱤᱧ ᱯᱟᱛᱲᱟ ᱨᱮ ᱥᱩᱱᱩᱢ ᱠᱤᱱ ᱮᱢᱮᱜᱼᱟ᱾ ᱚᱱᱟ ᱥᱩᱱᱩᱢ ᱫᱚ ᱦᱩᱭᱩᱜ ᱠᱟᱱᱟ ᱛᱩᱲᱤ ᱥᱩᱱᱩᱢ᱾ ᱟᱫᱚ ᱛᱩᱲᱤ ᱥᱩᱱᱩᱢ ᱮᱢ ᱞᱮᱱᱠᱷᱟᱱ ᱯᱤᱴᱷᱟᱹ ᱱᱟᱦᱟᱜ ᱟᱹᱰᱤ ᱪᱮᱦᱨᱟ ᱵᱮᱱᱟᱜᱼᱟ ᱟᱨ ᱵᱮᱥ ᱞᱮᱠᱟ ᱤᱥᱤᱱᱚᱜᱼᱟ᱾ ᱱᱚᱝᱠᱟ ᱡᱚᱛᱚ ᱯᱟᱛᱲᱟ ᱱᱚᱝᱠᱟ ᱨᱮᱰᱤ ᱟᱠᱟᱱᱟ᱾ ᱱᱚᱣᱟ ᱫᱚ ᱱᱟᱦᱟᱜ ᱛᱮᱦᱮᱧᱟᱜ ᱠᱟᱹᱥᱤ ᱡᱤᱞ ᱯᱤᱴᱷᱟᱹ ᱞᱮ ᱵᱮᱱᱟᱣ ᱞᱟᱹᱜᱤᱫ᱾ ᱟᱹᱰᱤ ᱥᱤᱵᱤᱞ ᱜᱮᱞᱮ ᱵᱮᱱᱟᱣ ᱞᱮᱠᱟ ᱢᱟᱞᱮ ᱵᱩᱡᱷᱟᱹᱣᱮᱫᱼᱟ᱾ ᱟᱯᱮ ᱮᱱᱛᱮ ᱪᱮᱫ ᱞᱮᱠᱟ ᱵᱮᱱᱟᱜ ᱠᱟᱱᱟ ᱪᱮ ᱵᱟᱝᱟ, ᱧᱮᱞ ᱞᱮᱜᱮ ᱵᱚᱱ᱾ ᱱᱚᱣᱟ ᱱᱟᱦᱟᱜ ᱛᱟᱦᱞᱮ ᱥᱤᱢ ᱡᱤᱞ ᱠᱟᱱᱟ, ᱟᱹᱨᱩᱵ ᱧᱚᱜᱮᱜᱼᱟ ᱞᱮ᱾ ᱟᱨ ᱱᱚᱜᱼᱚᱭ ᱛᱟᱵᱚ ᱠᱟᱹᱥᱤ ᱡᱤᱞ, ᱱᱚᱣᱟ ᱦᱚᱸ ᱱᱟᱥᱮᱱᱟᱜ ᱵᱚᱱ ᱟᱹᱨᱩᱵ ᱧᱚᱜᱟ᱾ ᱪᱮᱠᱟᱛᱮ ᱱᱤᱛᱚᱝ ᱡᱚ ᱥᱚᱢᱚᱭ ᱠᱟᱱᱟ, ᱠᱟᱹᱴᱤᱡ ᱱᱟᱥᱮᱱᱟᱜ ᱦᱩᱥᱤᱭᱟᱹᱨ ᱵᱟᱵᱚᱱ ᱛᱟᱦᱮᱱ ᱠᱷᱟᱱ ᱦᱚᱸ ᱢᱟᱱᱟᱜ ᱠᱟᱱᱟ ᱵᱚᱱ, ᱱᱟᱥᱮᱱᱟᱜ ᱥᱤᱴᱷᱟᱹ ᱵᱩᱡᱷᱟᱹᱜᱼᱟ, ᱠᱤᱱᱛᱩ ᱚᱥᱩᱵᱤᱫᱷᱟ ᱵᱟᱝᱟ, ᱠᱤᱱᱛᱩ ᱥᱮᱯᱴᱤ ᱯᱷᱟᱥᱴ᱾ ᱵᱟᱥ ᱤᱱᱠᱟᱹ ᱜᱮ ᱟᱹᱨᱩᱵ ᱠᱟᱛᱮ ᱵᱚᱱ ᱫᱩᱞ ᱜᱚᱫ ᱠᱟᱜᱼᱟ᱾ ᱛᱚ ᱵᱚᱭᱦᱟ ᱠᱚ ᱟᱨ ᱧᱮᱧᱮᱞᱤᱭᱟᱹ ᱠᱚ, ᱧᱮᱞ ᱯᱮ, ᱱᱤᱛᱚᱝ ᱱᱚᱣᱟ ᱡᱚ ᱠᱟᱹᱥᱤ ᱡᱤᱞ ᱠᱟᱱᱟ, ᱱᱤᱛᱚᱜ ᱞᱮ ᱮᱢᱮᱜᱼᱟ ᱡᱤᱨᱟ, ᱛᱟᱨᱯᱚᱨᱮ ᱢᱤᱴ ᱢᱚᱥᱞᱟ ᱱᱟᱥᱮᱱᱟᱜ, ᱚᱱᱟ ᱵᱟᱫᱽ ᱨᱮ ᱠᱟᱞᱟᱨ ᱢᱚᱥᱞᱟ, ᱡᱟᱦᱟᱱᱟᱜ ᱥᱤᱢᱞᱟ ᱢᱤᱨᱪ ᱵᱚᱱ ᱢᱮᱱᱟ ᱚᱱᱟ, ᱥᱚᱵᱽᱡᱤ ᱢᱚᱥᱞᱟ ᱠᱟᱹᱴᱤᱡ ᱞᱮ ᱮᱢ ᱧᱚᱜᱮᱜᱼᱟ᱾ ᱚᱱᱟ ᱵᱟᱫᱽ ᱛᱮᱵᱚᱱ ᱮᱢᱟ ᱱᱟᱥᱮᱱᱟᱜ ᱥᱟᱥᱟᱝ᱾ ᱛᱟᱨᱯᱚᱨᱮ ᱱᱤᱛᱚᱜ ᱵᱚᱱ ᱮᱢᱟ ᱯᱮᱸᱭᱟᱡᱽ ᱨᱮᱱᱟᱝ ᱯᱮᱥᱴ, ᱟᱨ ᱱᱤᱛᱚᱝ ᱟᱫᱨᱚᱠ, ᱞᱟᱹᱥᱩᱱ ᱟᱨ ᱡᱤᱨᱟ ᱱᱚᱣᱟ ᱱᱟᱦᱟᱜ ᱢᱮᱥᱟ ᱟᱠᱟᱱᱟ, ᱚᱱᱟ ᱱᱟᱦᱟᱜ ᱵᱚᱱ ᱮᱢ ᱠᱮᱜᱼᱟ᱾ ᱛᱟᱨᱯᱚᱨᱮ ᱵᱚᱱ ᱥᱤᱯᱤᱭᱟ᱾ ᱟᱹᱰᱤ ᱦᱚᱲᱤᱧ ᱧᱮᱞ ᱟᱠᱟᱫ ᱠᱚᱣᱟ ᱟᱨ ᱵᱟᱝ ᱤᱧ ᱟᱸᱡᱚᱢ ᱟᱠᱟᱫ ᱠᱚᱣᱟ, ᱡᱤᱞ ᱯᱤᱴᱷᱟᱹ ᱡᱟᱦᱟᱸ ᱠᱚ ᱵᱮᱱᱟᱣᱟ, ᱟᱠᱚ ᱡᱤᱞ ᱤᱥᱤᱱ ᱠᱟᱛᱮᱫ ᱠᱚ ᱢᱮᱥᱟᱭᱟᱠᱚ᱾ ᱟᱨ ᱚᱱᱟ ᱥᱤᱵᱤᱞ ᱟᱨ ᱱᱚᱣᱟ ᱨᱮᱭᱟᱜ ᱥᱤᱵᱤᱞ ᱟᱹᱰᱤ ᱵᱷᱮᱜᱟᱨᱟ᱾ ᱱᱚᱣᱟ ᱡᱚᱛᱚ ᱠᱟᱪᱟ ᱮᱢᱚᱜ ᱠᱟᱱᱟ᱾ ᱟᱪᱪᱷᱟ, ᱱᱤᱛᱚᱝ ᱱᱟᱦᱟᱜ ᱵᱚᱱ ᱮᱢᱟ ᱦᱚᱞᱚᱝ, ᱡᱟᱦᱟᱸ ᱛᱤᱱᱟᱹᱜ ᱯᱤᱴᱷᱟᱹ ᱦᱤᱥᱟᱹᱵ ᱱᱟᱦᱟᱜ, ᱯᱟᱛᱲᱟ ᱦᱤᱥᱟᱹᱵ, ᱤᱱᱟᱹ ᱯᱟᱛᱲᱟ ᱦᱤᱥᱟᱹᱵ ᱨᱮᱭᱟᱜ ᱦᱚᱞᱚᱝ ᱵᱚᱱ ᱮᱢᱟ᱾ ᱟᱨ ᱚᱸᱰᱮ ᱵᱩᱞᱩᱝ ᱦᱤᱥᱟᱹᱵ ᱨᱮᱱᱟᱝ ᱡᱟᱦᱟᱸ ᱱᱟᱦᱟᱜ ᱯᱮ ᱟᱫᱟ ᱵᱩᱡᱷᱟᱹᱣᱟ, ᱚᱱᱟ ᱦᱤᱥᱟᱹᱵ ᱛᱮ ᱵᱩᱞᱩᱝ ᱮᱢ ᱯᱮ᱾ ᱟᱨ ᱫᱟᱜ ᱮᱢ ᱠᱟᱛᱮᱫ ᱥᱤᱯᱤᱭᱟᱵᱚᱱ᱾ ᱵᱤᱥᱛᱤ ᱫᱟᱜ ᱟᱞᱚᱯᱮ ᱮᱢᱟ, ᱵᱟᱠᱷᱟᱱ ᱟᱯᱮ ᱯᱩᱨᱟᱹ ᱞᱚᱴᱚ ᱯᱚᱴᱚᱭᱟ᱾ ᱠᱮᱴᱮᱡ ᱫᱷᱟᱨᱟ ᱱᱚᱣᱟ ᱫᱚ ᱜᱩᱞᱟᱹ ᱦᱩᱭᱩᱜᱼᱟ᱾ ᱟᱵᱚ ᱡᱟᱦᱟᱸ ᱟᱴᱟ ᱯᱤᱴᱷᱟᱹ, ᱚᱱᱮ ᱚᱱᱠᱟ ᱜᱮ ᱱᱚᱣᱟ ᱫᱚ ᱠᱮᱴᱮᱡ ᱫᱷᱟᱨᱟ ᱯᱤᱴᱷᱟᱹ ᱵᱚᱱ ᱵᱮᱱᱟᱣᱟ᱾ ᱟᱨ ᱟᱹᱰᱤ ᱦᱚᱲ ᱦᱚᱸᱠᱚ ᱢᱮᱱᱟ, ᱡᱮ ᱢᱤᱫ ᱴᱷᱮᱱ ᱦᱚᱸᱠᱚ ᱢᱮᱥᱟᱭᱟ ᱪᱟᱨ ᱯᱟᱸᱪᱴᱤ ᱯᱟᱛᱲᱟ ᱨᱮᱭᱟᱜ ᱡᱤᱞ ᱠᱚ, ᱦᱚᱞᱚᱝ ᱠᱚ᱾ ᱟᱫᱚ ᱚᱱᱟ ᱫᱚ ᱪᱮᱫ ᱦᱩᱭᱩᱜ ᱠᱟᱱᱟ, ᱟᱹᱰᱤ ᱢᱟᱨᱟᱝ ᱛᱮ ᱡᱟᱭᱜᱟ ᱫᱚᱨᱠᱟᱨ᱾ ᱟᱨ ᱱᱚᱣᱟ ᱫᱚ ᱯᱟᱛᱲᱟ ᱦᱤᱥᱟᱹᱵ ᱛᱮ, ᱟᱨ ᱡᱚᱛᱚ ᱯᱚᱨᱤᱢᱟᱬ ᱴᱷᱟᱹᱣᱠᱟᱹ ᱵᱤᱱ ᱴᱷᱤᱠᱟᱹᱭᱟ ᱡᱮ ᱛᱤᱱᱟᱹᱜ ᱮᱢᱚᱜᱚᱜ ᱠᱟᱱᱟ᱾ ᱟᱪᱪᱷᱟ, ᱱᱚᱣᱟ ᱵᱚᱱ ᱠᱮᱴᱮᱡ ᱧᱚᱜ ᱠᱮᱜᱼᱟ ᱜᱩᱞᱟᱹ ᱯᱤᱴᱷᱟᱹ᱾ ᱟᱪᱪᱷᱟ, ᱱᱤᱛᱚᱜ ᱠᱟᱹᱴᱤᱡ ᱟᱨ ᱱᱚᱣᱟ ᱥᱩᱱᱩᱢ ᱵᱚᱱ ᱮᱢᱟ, ᱚᱱᱟ ᱠᱷᱟᱱ ᱟᱵᱚ ᱢᱮᱥᱟ ᱥᱩᱵᱤᱫᱷᱟᱜᱼᱟ᱾ ᱱᱚᱣᱟ ᱫᱚᱵᱚᱱ ᱮᱢ ᱞᱮᱜᱼᱟ ᱛᱩᱲᱤ ᱥᱩᱱᱩᱢ᱾ ᱱᱤᱛᱚᱜ ᱯᱟᱛᱲᱟ ᱵᱚᱱ ᱟᱹᱜᱩ ᱡᱩᱛ ᱠᱮᱜᱼᱟ᱾ ᱱᱚᱣᱟ ᱫᱚ ᱱᱟᱜ ᱪᱮᱫ ᱯᱟᱛᱲᱟ ᱴᱷᱤᱠᱟᱹ ᱟᱠᱟᱫ ᱯᱮ? ᱱᱚᱣᱟ ᱫᱚ ᱥᱟᱨᱡᱚᱢ ᱥᱟᱠᱟᱢ ᱨᱮᱭᱟᱜ ᱯᱟᱛᱲᱟ᱾ ᱟᱨ ᱥᱟᱨᱡᱚᱢ ᱥᱟᱠᱟᱢ ᱨᱮᱭᱟᱜ ᱯᱟᱛᱲᱟ ᱨᱮᱜᱮ ᱯᱤᱴᱷᱟᱹ ᱫᱚ ᱟᱹᱰᱤ ᱪᱚᱨᱚᱠ ᱜᱟᱱᱚᱜᱼᱟ᱾ ᱵᱮᱥ ᱴᱷᱤᱠ ᱧᱮᱞ ᱯᱮ ᱪᱮᱫ ᱞᱮᱠᱟ ᱠᱚ ᱯᱤᱴᱷᱟᱹᱭᱟ᱾ ᱱᱤᱛᱚᱜ ᱢᱟ ᱦᱟᱴ ᱯᱟᱛᱟ ᱠᱚᱨᱮ ᱦᱚᱸᱠᱚ ᱱᱚᱣᱟ ᱠᱚ ᱯᱤᱴᱷᱟᱹᱭᱟ, ᱟᱨ ᱧᱩᱛᱩᱢ ᱦᱚᱸᱠᱚ ᱧᱩᱛᱩᱢ ᱟᱠᱟᱫᱼᱟ ᱪᱮᱨᱯᱟ ᱯᱤᱴᱷᱟᱹ᱾ ᱟᱨ ᱱᱚᱣᱟ ᱫᱚ ᱟᱞᱮ ᱜᱚᱢᱦᱟ ᱯᱚᱨᱚᱵᱽ ᱨᱮᱜᱮ ᱞᱮ ᱯᱤᱴᱷᱟᱹᱭᱟ᱾ ᱟᱨ ᱜᱟᱯᱟ ᱫᱚ ᱱᱟᱦᱟᱜ, ᱛᱮᱦᱮᱧ ᱯᱤᱴᱷᱟᱹ ᱡᱚᱢ ᱠᱟᱛᱮᱫ ᱜᱟᱯᱟ ᱫᱚ ᱰᱮᱢ ᱧᱮᱞ ᱱᱟᱦᱟᱜ ᱞᱮ ᱪᱟᱞᱟᱜ ᱠᱟᱱᱟ, ᱡᱟᱦᱟᱸ ᱟᱞᱮ ᱥᱩᱨ ᱨᱮ ᱢᱮᱱᱟᱜᱼᱟ ᱥᱩᱞᱮᱯᱟᱴ ᱰᱮᱢ ᱟᱨ ᱵᱟᱸᱠᱵᱚᱲ ᱰᱮᱢ᱾ ᱡᱟᱣ ᱢᱟ ᱟᱹᱰᱤ ᱥᱚᱠᱛᱚ ᱠᱚ ᱵᱷᱤᱲᱚᱜ ᱠᱟᱱ ᱛᱟᱦᱮᱸᱫ, ᱱᱤᱛᱚᱜ ᱢᱟ ᱱᱚᱣᱟ ᱠᱳᱨᱳᱱᱟ ᱤᱫᱤ ᱠᱟᱛᱮᱫ ᱠᱚ ᱵᱷᱤᱲᱚᱜᱼᱟ ᱪᱮ ᱠᱚ ᱵᱟᱝᱟ ᱵᱟᱵᱚᱱ ᱢᱮᱱ ᱫᱟᱲᱮᱭᱟᱜᱼᱟ᱾ ᱮᱱ ᱨᱮᱦᱚᱸ ᱜᱟᱯᱟ ᱫᱚ ᱱᱟᱦᱟᱜ ᱵᱚᱱ ᱥᱮᱱ ᱵᱤᱰᱟᱹᱜᱼᱟ᱾ ᱱᱚᱜᱼᱚᱭ ᱛᱟᱵᱚ ᱱᱚᱜᱼᱚ ᱱᱚᱝᱠᱟ ᱱᱟᱥᱮ ᱱᱟᱥᱮ ᱜᱚᱴᱟ ᱯᱟᱲᱟ ᱥᱚᱢᱟᱱ ᱫᱷᱟᱨᱟ ᱚᱛᱟ ᱧᱚᱜ ᱯᱮ, ᱛᱟᱠᱤ ᱤᱥᱤᱱ ᱥᱩᱵᱤᱫᱷᱟᱜᱼᱟ᱾ ᱡᱩᱫᱤ ᱛᱤ ᱨᱮᱦᱚᱸ ᱞᱟᱴᱷᱟᱜᱼᱟ, ᱮᱱᱠᱷᱟᱱ ᱱᱟᱥᱮᱱᱟᱜ ᱫᱟᱜ ᱛᱤ ᱨᱮ ᱞᱚᱦᱚᱫ ᱧᱚᱜ ᱯᱮ ᱱᱟᱦᱟᱜ, ᱮᱱᱠᱷᱟᱱ ᱫᱚ ᱟᱵᱮ ᱯᱟᱛᱲᱟᱜ ᱫᱚ ᱥᱩᱵᱤᱫᱷᱟᱜᱼᱟ᱾ ᱟᱪᱪᱷᱟ, ᱱᱚᱜᱼᱚᱭ ᱱᱟᱦᱟᱜ ᱱᱤᱛᱚᱝ ᱵᱚᱱ ᱜᱚᱴᱟ ᱯᱟᱲᱟ ᱵᱚᱱ ᱥᱚᱢᱟᱱ ᱤᱫᱤ ᱠᱮᱜᱼᱟ ᱚᱛᱟ ᱠᱟᱛᱮᱫ᱾ ᱱᱤᱛᱚᱜ ᱱᱚᱣᱟ ᱪᱮᱛᱟᱱ ᱨᱮ ᱟᱨ ᱢᱤᱫᱴᱟᱝ ᱯᱟᱛᱲᱟ ᱵᱚᱱ ᱮᱢᱟ᱾ ᱱᱚᱣᱟ ᱱᱤᱛᱚᱝ ᱵᱟᱨ ᱯᱟᱥᱴᱟ ᱦᱟᱹᱨᱩᱵ ᱮᱥᱮᱫ ᱠᱮᱜᱼᱟ ᱵᱚᱱ᱾ ᱱᱤᱛᱚᱜ ᱵᱚᱱ ᱯᱟᱹᱴᱤᱭᱟ ᱪᱟᱨᱮᱡ ᱛᱮ᱾ ᱚᱱᱟ ᱪᱟᱨᱮᱡ ᱫᱚ ᱪᱮᱫ ᱦᱩᱭᱩᱜ ᱠᱟᱱᱟ? ᱟᱵᱚ ᱡᱟᱦᱟᱸ ᱢᱟᱫ ᱨᱮᱭᱟᱜ ᱪᱟᱨᱮᱡ ᱠᱟᱱᱟ, ᱤᱱᱟᱹᱛᱮ ᱯᱮᱴᱤ ᱧᱚᱜᱟᱵᱚᱱ, ᱵᱟᱠᱷᱟᱱ ᱫᱚ ᱱᱚᱣᱟ ᱡᱟᱦᱟᱸ ᱯᱤᱴᱷᱟᱹ ᱛᱮᱫ ᱵᱟᱦᱨᱮ ᱚᱰᱚᱠ ᱩᱛᱟᱹᱨᱚᱜᱼᱟ᱾ ᱟᱨ ᱱᱚᱣᱟ ᱯᱤᱴᱷᱟᱹ ᱪᱮᱫ ᱨᱮᱱᱟᱜ ᱵᱚᱱ ᱵᱮᱱᱟᱣᱟ? ᱛᱟᱣᱟ ᱨᱮ ᱵᱟᱭ ᱜᱟᱱᱚᱜᱼᱟ᱾ ᱱᱚᱣᱟ ᱞᱟᱹᱜᱤᱫ ᱫᱚ ᱥᱯᱮᱥᱟᱞ ᱢᱤᱫᱴᱟᱝ ᱪᱮᱞᱟᱝ ᱡᱩᱜᱟᱹᱲ ᱦᱩᱭᱩᱜᱼᱟ, ᱡᱟᱦᱟᱱᱟᱜ ᱠᱚ ᱧᱩᱛᱩᱢ ᱟᱠᱟᱫᱼᱟ ᱱᱟᱸᱫᱣᱟ᱾ ᱚᱱᱟ ᱫᱚ ᱟᱵᱚ ᱵᱟᱦᱨᱮ ᱨᱮᱱᱟᱜ ᱵᱮᱱᱟᱣ ᱦᱩᱭ ᱟᱠᱟᱱᱟ᱾ ᱚᱱᱛᱮ ᱜᱮ ᱱᱟᱦᱟᱜ ᱵᱚᱱ ᱪᱟᱞᱟᱜ ᱞᱟᱹᱜᱤᱫ ᱱᱚᱣᱟ ᱯᱤᱴᱷᱟᱹ ᱠᱚ ᱥᱟᱵ ᱠᱟᱛᱮᱫ᱾ ᱱᱤᱛᱚᱜ ᱚᱱᱟ ᱟᱨ ᱢᱤᱫᱴᱟᱝ ᱯᱤᱴᱷᱟᱹ ᱚᱱᱠᱟ ᱜᱮ ᱱᱟᱦᱟᱜ ᱵᱚᱱ ᱮᱢᱟ᱾ ᱱᱚᱜᱼᱚᱭ ᱱᱟᱦᱟᱜ ᱠᱟᱹᱥᱤ ᱡᱤᱞ ᱡᱟᱝ ᱠᱚᱫᱚᱞᱮ ᱥᱟᱦᱟ ᱟᱠᱟᱜᱼᱟ᱾ ᱟᱨᱦᱚᱸ ᱚᱱᱠᱟ ᱡᱤᱨᱟ ᱜᱩᱸᱰᱟᱹ, ᱜᱚᱨᱚᱢ ᱢᱚᱥᱞᱟ ᱜᱩᱸᱰᱟᱹ, ᱦᱚᱞᱫᱤ ᱜᱩᱸᱰᱟᱹ, ᱚᱱᱟ ᱵᱟᱫᱽ ᱥᱚᱵᱽᱡᱤ ᱢᱚᱥᱞᱟ ᱜᱩᱸᱰᱟᱹ, ᱛᱟᱨᱯᱚᱨᱮ ᱨᱟᱹᱥᱩᱱ ᱯᱮᱥᱴ ᱡᱟᱦᱟᱸ ᱚᱫᱟ ᱥᱟᱞᱟᱜ ᱢᱮᱥᱟ ᱠᱟᱱᱟ᱾ ᱱᱤᱛᱚᱝ ᱢᱩᱪᱟᱹᱫ ᱨᱮ ᱱᱚᱣᱟ ᱫᱚ ᱦᱩᱭᱩᱜ ᱠᱟᱱᱟ ᱯᱮᱸᱭᱟᱡᱽ ᱯᱮᱥᱴ᱾ ᱟᱪᱪᱷᱟ, ᱢᱟ ᱮᱢ ᱥᱟᱱᱟᱭᱮᱫ ᱵᱤᱱᱟ, ᱮᱢ ᱧᱚᱜ ᱵᱤᱱ ᱛᱚᱵᱮ᱾ ᱪᱮᱫ ᱞᱮᱠᱟ, ᱫᱟᱜ ᱠᱚᱫᱚ ᱵᱤᱱ ᱚᱵᱷᱟᱵᱽ ᱦᱚᱪᱚᱭᱮᱫᱼᱟ ᱪᱮ? ᱴᱷᱤᱠ ᱜᱮᱭᱟ᱾ ᱛᱤᱥ ᱠᱚᱵᱤᱱ ᱪᱮᱫ ᱟᱠᱟᱫᱼᱟ ᱱᱚᱣᱟ ᱠᱚᱫᱚ? ᱟᱹᱰᱤ ᱫᱤᱱ ᱨᱮᱵᱤᱱ ᱪᱮᱫ ᱟᱠᱟᱫᱼᱟ? ᱟᱪᱪᱷᱟ, ᱚᱱᱟ ᱪᱤᱠᱟᱹ? ᱥᱚᱢᱚᱭ ᱫᱚ ᱵᱟᱝᱟ, ᱱᱚᱝᱠᱟ ᱮᱴᱟᱜ ᱫᱤᱱ ᱦᱚᱸ ᱟᱞᱮ ᱫᱚᱞᱮ ᱯᱤᱴᱷᱟᱹᱭ ᱜᱮᱭᱟ᱾ ᱦᱚᱸ᱾ ᱵᱟᱦᱨᱮ ᱠᱷᱚᱱ ᱠᱚ ᱦᱮᱡ ᱮᱱ ᱠᱷᱟᱱ, ᱚᱦᱚ᱾ ᱤᱧ ᱠᱩᱲᱤ ᱛᱟᱠᱚ ᱡᱟᱶᱟᱭ ᱠᱚ, ᱮᱱᱠᱷᱟᱱ ᱞᱮ ᱯᱤᱴᱷᱟᱹᱭ ᱜᱮᱭᱟ᱾ ᱟᱪᱪᱷᱟ᱾ ᱟᱞᱮ ᱫᱚ ᱯᱤᱴᱷᱟᱹ ᱫᱚ ᱪᱟᱞᱟᱣ ᱫᱤᱱ ᱜᱮ ᱪᱟᱞᱟᱣ ᱠᱚᱜᱼᱟ᱾ ᱟᱹᱰᱤ ᱱᱟᱯᱟᱭ᱾ ᱟᱹᱰᱤ ᱞᱟᱜᱮ ᱞᱟᱜᱮ ᱵᱤᱱ ᱵᱮᱱᱟᱣᱮᱫᱼᱟ ᱪᱮ? ᱦᱳᱭ, ᱥᱢᱟᱨᱴ ᱪᱟᱵᱟ ᱟᱠᱟᱱᱟᱹᱧ ᱛᱚ᱾ ᱥᱢᱟᱨᱴ ᱪᱟᱵᱟ ᱟᱠᱟᱱᱟ ᱵᱤᱱ? ᱟᱨ ᱯᱤᱴᱷᱟᱹ ᱟᱪᱪᱷᱟ, ᱱᱚᱝᱠᱟ ᱜᱮ ᱥᱢᱟᱨᱴ ᱫᱚᱨᱠᱟᱨ, ᱪᱤᱠᱟᱹᱛᱮ ᱟᱹᱵᱤᱱᱟᱜ ᱱᱚᱣᱟ ᱧᱮᱞᱛᱮ ᱦᱚᱲ ᱦᱚᱸᱠᱚ ᱵᱮᱱᱟᱣ ᱜᱚᱫ ᱢᱟ ᱟᱹᱰᱤ ᱟᱞᱜᱟᱛᱮ᱾ ᱱᱤᱛᱚᱜ ᱥᱩᱱᱩᱢ ᱮᱢ ᱵᱤᱱ ᱦᱤᱲᱤᱧᱮᱜᱼᱟ ᱵᱟᱝ? ᱚ, ᱚᱱᱟ ᱫᱚ ᱢᱩᱪᱟᱹᱫ ᱨᱮᱠᱚ ᱮᱢᱟ? ᱟᱪᱪᱷᱟ᱾ ᱛᱚᱵᱮ ᱱᱚᱣᱟ ᱦᱚᱸ ᱥᱮᱠᱮᱱᱰ ᱯᱤᱴᱷᱟᱹ ᱦᱚᱸ ᱨᱮᱰᱤᱭᱮᱱᱟ ᱜᱩᱞᱟᱹ᱾ ᱱᱤᱛᱚᱜ ᱫᱚ ᱯᱟᱛᱲᱟ ᱨᱮ ᱱᱟᱦᱟᱜ ᱠᱚ ᱚᱛᱟ ᱥᱚᱢᱟᱱᱟ ᱜᱚᱴᱟ ᱯᱟᱲᱟ᱾ ᱟᱪᱪᱷᱟ, ᱱᱚᱣᱟ ᱯᱟᱛᱲᱟ ᱫᱚ ᱢᱟᱲᱟᱝ ᱠᱷᱚᱱ ᱦᱚᱸ ᱥᱩᱱᱩᱢ ᱟᱠᱟᱫ ᱯᱮ? ᱦᱚᱸ, ᱥᱩᱱᱩᱢ ᱞᱟᱜᱟᱣ ᱠᱟᱛᱮ᱾ ᱟᱪᱪᱷᱟ, ᱪᱮᱫ ᱠᱷᱟᱹᱛᱤᱨ ᱯᱮ ᱥᱩᱱᱩᱢᱟ? ᱟᱞᱚ ᱞᱟᱴᱷᱟᱜ ᱢᱟ ᱠᱷᱟᱹᱛᱤᱨ᱾ ᱟᱪᱪᱷᱟ, ᱤᱥᱤᱱ ᱡᱚᱦᱚᱜ ᱱᱟᱦᱟᱜ ᱟᱞᱚ ᱞᱟᱴᱷᱟ ᱠᱚᱜ ᱢᱟ᱾ ᱵᱟᱭ ᱞᱟᱴᱷᱟᱜᱼᱟ᱾ ᱢᱟᱱᱮ ᱚᱱᱟ ᱡᱟᱦᱟᱸ ᱥᱟᱠᱟᱢ ᱛᱮᱫ, ᱚᱱᱟ ᱫᱚ ᱵᱷᱮᱜᱟᱨ ᱜᱮ ᱛᱟᱦᱮᱱ ᱢᱟ᱾ ᱦᱳᱭ᱾ ᱚ ᱦᱚᱸ᱾ ᱪᱮᱨᱦᱟ ᱚᱪᱚᱜᱚᱜᱼᱟ᱾ ᱟᱪᱪᱷᱟ, ᱪᱮᱨᱦᱟ ᱚᱪᱚᱜᱚᱜᱼᱟ ᱵᱟᱝ? ᱯᱤᱴᱷᱟᱹ ᱞᱟᱴᱷᱟᱜᱼᱟ ᱥᱟᱠᱟᱢ ᱨᱮ ᱥᱩᱱᱩᱢ ᱵᱟᱝ ᱮᱢ ᱠᱷᱟᱱ᱾ ᱟᱪᱪᱷᱟ᱾ ᱚᱱᱟ ᱠᱷᱟᱹᱛᱤᱨ ᱥᱩᱱᱩᱢ ᱜᱮ᱾ ᱚ, ᱵᱟᱠᱷᱟᱱ ᱱᱟᱦᱟᱜ ᱯᱤᱴᱷᱟᱹ ᱞᱟᱴᱷᱟᱜᱼᱟ᱾ ᱦᱳᱭ᱾ ᱪᱮᱨᱦᱟ ᱢᱟ ᱧᱮᱞᱚᱜ ᱠᱟᱱᱟ, ᱡᱚᱢ ᱪᱮᱨᱦᱟ ᱵᱩᱡᱷᱟᱹᱜᱼᱟ ᱛᱚ? ᱦᱮᱸ, ᱯᱩᱨᱟᱹ ᱥᱤᱵᱤᱞᱟ ᱛᱚ? ᱯᱩᱨᱟᱹ ᱥᱤᱵᱤᱞ᱾ ᱯᱩᱨᱟᱹ ᱥᱤᱵᱤᱞ ᱢᱮᱱᱟᱜᱼᱟ ᱮᱠᱫᱚᱢ᱾ ᱢᱟᱱᱮ ᱩᱛᱩᱣᱟᱜ ᱡᱤᱞ ᱡᱟᱦᱟᱸ ᱞᱮᱠᱟ ᱯᱤᱴᱷᱟᱹᱜᱼᱟ ᱪᱮ, ᱚᱱᱟ ᱠᱷᱚᱱ ᱱᱚᱣᱟ ᱯᱩᱨᱟᱹ ᱟᱨᱦᱚᱸ ᱴᱮᱥᱴᱤ᱾ ᱰᱷᱮᱨ ᱫᱷᱟᱨᱟ ᱯᱤᱴᱷᱟᱹᱭ ᱵᱤᱱ ᱛᱚᱵᱮ ᱛᱮᱦᱮᱧ ᱫᱚ 10ᱴᱤ ᱜᱟᱱ᱾ ᱦᱚᱸ, ᱯᱤᱴᱷᱟᱹᱭᱟᱹᱧ᱾ ᱩᱱᱟᱹᱜ ᱜᱟᱱ ᱡᱤᱞ ᱵᱚᱱ ᱟᱹᱜᱩ ᱟᱠᱟᱫ ᱫᱚ᱾ ᱢᱤᱫ ᱵᱷᱩᱲᱤᱧ ᱯᱤᱴᱷᱟᱹᱭᱟ᱾ ᱟᱨ ᱯᱮᱲᱟ ᱵᱚᱱ ᱦᱚᱦᱚ ᱟᱠᱟᱫ ᱠᱚᱣᱟ, ᱪᱮᱫ ᱵᱚᱱ ᱮᱢᱟ ᱠᱚᱣᱟ ᱮᱱᱠᱷᱟᱱ? ᱦᱳᱭ᱾ ᱟᱹᱭᱩᱵ ᱪᱮ ᱧᱤᱫᱟᱹ ᱟᱵᱚᱱ? ᱦᱳᱭ, ᱧᱤᱫᱟᱹ ᱵᱷᱳᱨ ᱯᱤᱴᱷᱟᱹᱭᱟᱹᱧ᱾ ᱟᱪᱪᱷᱟ, ᱧᱤᱫᱟᱹ ᱵᱷᱳᱨ᱾ ᱱᱤᱦᱟᱹᱛᱤᱧ ᱯᱤᱴᱷᱟᱹᱭᱟ᱾ 8ᱴᱟ ᱵᱷᱳᱨ ᱵᱤᱱ ᱯᱤᱴᱷᱟᱹᱭᱟ? ᱟᱫᱚ ᱟᱹᱰᱤ ᱜᱟᱱ ᱯᱤᱴᱷᱟᱹᱧ ᱵᱮᱱᱟᱣᱟ᱾ ᱫᱟᱠᱟ ᱠᱚ ᱛᱤᱱ ᱡᱚᱦᱚᱜ ᱯᱮ ᱮᱢᱟ ᱞᱮᱭᱟ? ᱦᱚᱸ, ᱯᱤᱴᱷᱟᱹ ᱦᱚᱸᱧ ᱪᱟᱹᱞᱩ ᱠᱟᱜᱼᱟ, ᱱᱚᱛᱮ ᱫᱟᱠᱟ ᱩᱛᱩ ᱦᱚᱸᱧ ᱪᱟᱹᱞᱩ ᱠᱟᱜᱼᱟ ᱱᱟᱜ᱾ ᱟᱪᱪᱷᱟ, ᱟᱪᱪᱷᱟ᱾ ᱵᱟᱝᱟ, ᱜᱚᱲᱚ ᱟᱯᱮᱭᱟ ᱱᱟᱦᱟᱜ ᱞᱮ᱾ ᱦᱳᱭ, ᱜᱚᱲᱚ ᱢᱟ ᱦᱩᱭᱩᱜ ᱜᱮᱭᱟ, ᱪᱮᱫᱟᱜ ᱥᱮ ᱟᱹᱰᱤ ᱥᱟᱺᱜᱤᱧ ᱥᱟᱺᱜᱤᱧ ᱪᱩᱞᱦᱟᱹ ᱦᱮᱱᱟᱜᱼᱟ ᱛᱤᱧ᱾ ᱟᱪᱪᱷᱟ᱾ ᱟᱨ ᱱᱚᱣᱟ ᱢᱩᱪᱟᱹᱫ ᱢᱤᱫᱴᱟᱝ ᱪᱩᱞᱦᱟᱹ ᱛᱚ, ᱦᱟᱱᱟ ᱢᱩᱪᱟᱹᱫ ᱢᱤᱫᱴᱟᱝ ᱪᱩᱞᱦᱟᱹ᱾ ᱦᱳᱭ, ᱡᱤᱞ ᱯᱤᱴᱷᱟᱹ ᱦᱟᱱᱟ ᱢᱩᱪᱟᱹᱫ ᱥᱮᱫ ᱨᱤᱧ ᱪᱚᱸᱫᱟᱭᱟ ᱟᱨ ᱫᱟᱠᱟ ᱩᱛᱩ ᱱᱟᱦᱟᱜ ᱱᱚᱣᱟ ᱢᱩᱪᱟᱹᱫ ᱪᱩᱞᱦᱟᱹ ᱨᱮ᱾ ᱟᱪᱪᱷᱟ, ᱢᱟ, ᱱᱟᱯᱟᱭ ᱜᱮ ᱦᱩᱭᱩᱜ ᱢᱟ ᱯᱤᱴᱷᱟᱹ ᱠᱚ᱾ ᱦᱚᱸ, ᱱᱟᱯᱟᱭ ᱜᱮ ᱦᱩᱭᱩᱜᱼᱟ, ᱪᱤᱠᱟᱹᱛᱮ ᱤᱧ ᱢᱟ ᱫᱤᱱ ᱦᱤᱞᱳᱜ ᱯᱤᱴᱷᱟᱹᱭᱤᱡ ᱠᱟᱹᱱᱟᱹᱧ᱾ ᱛᱚ ᱧᱮᱧᱮᱞᱤᱭᱟᱹ ᱠᱚ, ᱱᱚᱜᱼᱚ ᱱᱚᱝᱠᱟ ᱪᱟᱨᱯᱟ ᱯᱤᱴᱷᱟᱹ, ᱵᱟᱝ ᱡᱤᱞ ᱯᱤᱴᱷᱟᱹ, ᱠᱟᱹᱥᱤ ᱡᱤᱞ ᱯᱤᱴᱷᱟᱹ ᱵᱚᱱ ᱵᱮᱱᱟᱣ ᱠᱮᱜᱼᱟ᱾ ᱚᱲᱟᱜ ᱵᱷᱤᱛᱨᱤ ᱠᱟᱱᱟ, ᱚᱱᱟᱛᱮ ᱥᱩᱠᱨᱤ ᱡᱤᱞ ᱯᱤᱴᱷᱟᱹ ᱢᱟ ᱵᱟᱵᱚᱱ ᱯᱤᱴᱷᱟᱹ ᱫᱟᱲᱮᱭᱟᱜᱼᱟ, ᱚᱱᱟ ᱫᱚ ᱵᱟᱦᱨᱮ ᱨᱮᱜᱮ᱾ ᱪᱤᱠᱟᱹᱛᱮ ᱠᱤᱪᱷᱩ ᱚᱲᱟᱜ ᱨᱮ ᱮᱞᱟᱣ ᱵᱟᱝᱟ, ᱵᱟᱠᱷᱟᱱ ᱱᱟᱜ ᱥᱩᱠᱨᱤ ᱯᱤᱴᱷᱟᱹ ᱞᱮ ᱵᱮᱱᱟᱣ ᱡᱚᱢ ᱫᱚᱞᱮ ᱡᱚᱢ ᱜᱮᱭᱟ᱾ ᱠᱮᱭᱟ ᱦᱩᱱᱟᱹᱝ᱾ ᱡᱚᱢ ᱫᱚᱞᱮ ᱡᱚᱢ ᱜᱮᱭᱟ᱾ ᱵᱟᱹᱦᱩ ᱛᱟᱹᱞᱤᱧ ᱢᱮᱱᱮᱫᱼᱟᱭ, ᱥᱩᱠᱨᱤ ᱯᱤᱴᱷᱟᱹ ᱫᱚ ᱡᱚᱢᱟ ᱥᱚᱠᱛᱚ ᱯᱟᱨᱟ᱾ ᱡᱚᱢ ᱜᱮᱭᱟᱞᱮ ᱥᱩᱠᱨᱤ ᱯᱤᱴᱷᱟᱹ᱾ ᱛᱚ ᱱᱟᱹᱭᱦᱟᱹᱨ ᱜᱮ ᱛᱤᱥ ᱤᱫᱤᱭᱤᱧ ᱢᱮ, ᱟᱨ ᱯᱤᱴᱷᱟᱹ ᱚᱸᱰᱮ ᱜᱮ ᱵᱮᱱᱟᱣ ᱠᱟᱛᱮᱫ ᱠᱷᱤᱞᱟᱹᱣ ᱞᱤᱧ ᱯᱮ᱾ ᱦᱚᱸ, ᱚᱸᱰᱮ ᱦᱚᱸᱞᱮ᱾ ᱟᱪᱪᱷᱟ, ᱦᱳᱭ, ᱴᱷᱤᱠ ᱜᱮᱭᱟ ᱢᱟ᱾ ᱛᱚ ᱫᱮᱞᱟ ᱵᱚᱱ ᱱᱤᱛᱚᱝ ᱪᱩᱞᱦᱟᱹ ᱥᱮᱫ᱾ ᱟᱪᱪᱷᱟ, ᱱᱤᱛᱚᱜ ᱫᱚ ᱧᱮᱞ ᱯᱮ ᱛᱟᱵᱚ, ᱥᱮᱸᱜᱮᱞ ᱡᱩᱞ ᱴᱷᱤᱠ ᱟᱠᱟᱱᱟ᱾ ᱛᱟᱨᱯᱚᱨᱮ ᱱᱚᱣᱟ ᱠᱚᱲᱦᱟ ᱨᱮ ᱵᱚᱱ ᱞᱟᱜᱟᱣ ᱠᱮᱜᱼᱟ, ᱱᱚᱣᱟ ᱜᱚᱨᱚᱢᱮᱱ ᱠᱷᱟᱱ ᱛᱟᱨᱯᱚᱨᱮ ᱫᱟᱜ ᱵᱚᱱ ᱫᱩᱞ ᱧᱚᱜᱟ᱾ ᱟᱨ ᱵᱷᱟᱹᱡᱤ ᱜᱤᱫᱽᱨᱟᱹ ᱦᱮᱡ ᱟᱠᱟᱱᱟᱭ᱾ ᱤᱧᱟᱹᱜ ᱧᱩᱛᱩᱢ ᱢᱤᱨᱩ᱾ ᱱᱩᱭᱟᱜ ᱧᱩᱛᱩᱢ ᱫᱚ ᱦᱩᱭᱩᱜ ᱠᱟᱱᱟ ᱢᱤᱨᱩ᱾ हाय कर दो, हाय कर दो। ᱦᱟᱭ᱾ ᱟᱨ ᱢᱤᱨᱩ ᱫᱚ ᱛᱮᱦᱮᱧ ᱱᱟᱦᱟᱜ ᱯᱤᱴᱷᱟᱹ ᱡᱚᱢ ᱠᱟᱛᱮ ᱪᱟᱞᱟᱜ ᱞᱟᱹᱜᱤᱫ ᱮ ᱢᱮᱱᱮᱫᱼᱟ᱾ ᱟᱫᱚ ᱯᱤᱴᱷᱟᱹ ᱜᱮ ᱛᱤᱱ ᱡᱚᱦᱚᱜ ᱤᱥᱤᱱᱚᱜ ᱠᱟᱱᱟ᱾ ᱦᱳᱭ᱾ ᱟᱪᱪᱷᱟ, ᱫᱟᱜ ᱛᱟᱵᱚᱱ ᱱᱤᱛᱚᱝ ᱜᱚᱨᱚᱢ ᱮᱱᱟ᱾ ᱢᱤᱨᱩ, ᱱᱟᱥᱮ ᱥᱟᱦᱟ ᱧᱚᱜ ᱠᱚᱜ ᱢᱮ᱾ ᱡᱟᱦᱟᱸ ᱮᱱᱟᱝ ᱯᱤᱴᱷᱟᱹ ᱵᱚᱱ ᱯᱟᱛᱲᱟ ᱞᱮᱜᱼᱟ, ᱚᱱᱟ ᱱᱤᱛᱚᱝ ᱱᱚᱣᱟ ᱯᱟᱛᱲᱟ ᱯᱤᱴᱷᱟᱹ᱾ ᱱᱟᱸᱫᱣᱟ ᱨᱮ ᱵᱚᱱ ᱮᱢ ᱠᱮᱜᱼᱟ᱾ ᱱᱤᱛᱚᱜ ᱚᱱᱟ ᱵᱚᱱ ᱤᱥᱤᱱ ᱦᱚᱪᱚᱣᱟᱜᱼᱟ᱾ ᱟᱨ ᱵᱚᱱ ᱦᱟᱸᱜ ᱦᱟᱹᱨᱩᱵ ᱧᱚᱜᱟ ᱱᱟᱦᱟᱜ ᱱᱤᱛᱚᱝ ᱢᱤᱫ ᱰᱚᱸᱰᱮᱠ᱾ ᱱᱚᱜᱼᱚᱭ ᱯᱟᱛᱲᱟ ᱯᱤᱴᱷᱟᱹ᱾ I'm correct? I'm correct? Okay. Let's waiting to the packing it. ᱰᱷᱟᱝᱠᱩᱲᱤ᱾ ᱟᱪᱪᱷᱟ, ᱱᱤᱛᱚᱝ ᱚᱱᱟ ᱵᱚᱱ ᱦᱟᱹᱨᱩᱵ ᱧᱚᱜ ᱠᱮᱜᱼᱟ᱾ ᱦᱟᱹᱨᱩᱵ ᱧᱚᱜ᱾ ᱟᱨ ᱤᱥᱤᱱᱚᱜ ᱦᱟᱹᱨᱤᱡ ᱚᱱᱟ ᱵᱚᱱ ᱚᱯᱮᱠᱷᱟᱭᱟ᱾ ᱟᱪᱪᱷᱟ, ᱱᱤᱛᱚᱜ 15 ᱢᱤᱱᱤᱴ ᱜᱟᱱ ᱦᱩᱭᱮᱱᱟ, ᱛᱚ ᱱᱟᱥᱮᱱᱟᱜ ᱵᱚᱱ ᱧᱮᱞ ᱧᱚᱜᱟ ᱛᱤᱱᱟᱹᱜ ᱜᱟᱱ ᱤᱥᱤᱱ ᱟᱠᱟᱱᱟ ᱪᱮ ᱵᱟᱝᱟ᱾ ᱱᱚᱣᱟ ᱛᱟᱞᱮ ᱠᱟᱹᱥᱤ ᱡᱤᱞ ᱯᱤᱴᱷᱟᱹ ᱵᱟᱝᱟ, ᱫᱟᱜ ᱵᱟᱭ ᱪᱟᱵᱟ ᱟᱠᱟᱱᱟ᱾ ᱫᱟᱜ ᱪᱟᱵᱟᱭᱮᱱ ᱠᱷᱟᱱ ᱟᱵᱚᱣᱟᱜ ᱫᱚ ᱤᱥᱤᱱ ᱮᱱᱟ ᱢᱮᱱᱛᱮ ᱵᱚᱱ ᱵᱷᱟᱹᱵᱤᱭᱟ᱾ ᱚᱱᱟ ᱫᱟᱜ ᱜᱮ ᱛᱟᱵᱚᱱ ᱟᱞᱟᱨᱟᱢ ᱠᱟᱱᱟ᱾ ᱥᱟᱠᱟᱢ ᱦᱚᱸ ᱨᱚᱸᱜᱚᱜᱼᱟ᱾ ᱟᱨ ᱚᱱᱟ ᱥᱟᱶᱛᱮ ᱵᱟᱹᱭ ᱵᱟᱹᱭ ᱛᱮ ᱥᱟᱠᱟᱢ ᱦᱚᱸ ᱨᱚᱸᱜᱚ ᱤᱫᱤᱜᱼᱟ᱾ ᱟᱨ ᱢᱚᱡᱷᱤ ᱨᱮ ᱟᱨ ᱫᱚᱦᱲᱟ ᱱᱟᱜ ᱵᱚᱱ ᱧᱮᱞᱟ᱾ ᱟᱪᱪᱷᱟ, ᱫᱮᱞᱟ ᱱᱤᱛᱚᱜ ᱟᱨ ᱫᱚᱦᱲᱟ ᱵᱚᱱ ᱧᱮᱞ ᱧᱚᱜ ᱞᱮᱜᱮ, ᱤᱥᱤᱱ ᱟᱠᱟᱱᱟ ᱪᱮ ᱵᱟᱝᱟ᱾ ᱫᱟᱜ ᱥᱟᱰᱮ ᱢᱟ ᱪᱟᱵᱟ ᱧᱚᱜ ᱟᱠᱟᱱ ᱞᱮᱠᱟᱧ ᱵᱩᱡᱷᱟᱹᱣᱮᱫᱼᱟ᱾ ᱦᱚᱸ, ᱞᱟᱛᱟᱨ ᱨᱮᱦᱚᱸ ᱫᱟᱜ ᱢᱟ ᱪᱟᱵᱟ ᱟᱠᱟᱱᱟ, ᱥᱟᱠᱟᱢ ᱜᱮ ᱛᱟᱵᱚ ᱵᱟᱭ ᱨᱚᱸᱜᱚ ᱟᱠᱟᱱᱟ᱾ ᱱᱚᱣᱟ ᱵᱚᱱ ᱨᱚᱸᱜᱚ ᱦᱚᱪᱚᱣᱟᱜᱼᱟ, ᱛᱟᱨᱯᱚᱨᱮ ᱱᱟ ᱵᱚᱱ ᱯᱟᱞᱴᱤᱭᱟ ᱱᱟᱦᱟᱜ᱾ ᱮᱱᱠᱷᱟᱱ ᱫᱚ ᱢᱤᱫ ᱯᱟᱥᱴᱟ ᱫᱚ ᱤᱥᱤᱱ ᱮᱱᱟ᱾ ᱟᱪᱪᱷᱟ, ᱱᱤᱛᱚᱜ ᱫᱚᱦᱲᱟ ᱵᱚᱱ ᱧᱮᱞ ᱞᱮᱜᱮ ᱪᱮᱫ ᱞᱮᱠᱟ ᱚᱵᱚᱥᱛᱷᱟ ᱠᱟᱱᱟ᱾ ᱦᱚᱸ, ᱱᱤᱛᱚᱝ ᱫᱚ ᱯᱟᱞᱴᱤᱭᱟᱵᱚᱱ ᱦᱟᱸᱜ᱾ ᱟᱪᱪᱷᱟ, ᱱᱤᱛᱚᱜ ᱯᱟᱞᱴᱤ ᱡᱚᱦᱚᱜ ᱫᱚ ᱟᱨ ᱫᱟᱜ ᱫᱚ ᱟᱞᱚᱯᱮ ᱫᱩᱞᱟ᱾ ᱱᱚᱜᱼᱚ ᱱᱚᱝᱠᱟ ᱱᱟᱦᱟᱜ ᱨᱚᱸᱜᱚᱜᱼᱟ᱾ ᱟᱨ ᱱᱤᱛᱚᱜ ᱫᱚ ᱵᱟᱵᱚᱱ ᱦᱟᱹᱨᱩᱵᱟ᱾ ᱟᱪᱪᱷᱟ, ᱵᱚᱱ ᱧᱮᱞ ᱧᱚᱜ ᱞᱮᱜᱮ᱾ ᱦᱚᱸ, ᱦᱩᱭᱮᱱᱟ ᱜᱳ᱾ ᱫᱟᱫᱟ, ᱟᱬᱜᱚᱭ ᱢᱮ᱾ ᱧᱮᱞᱟᱵᱚᱱ ᱪᱮᱫ ᱞᱮᱠᱟ ᱯᱤᱴᱷᱟᱹ ᱟᱠᱟᱱᱟ᱾ ᱵᱟᱦ, ᱟᱹᱰᱤ ᱱᱟᱯᱟᱭ᱾ ᱵᱟᱦ, ᱟᱹᱰᱤ ᱡᱷᱟᱠᱟᱥ ᱜᱮ ᱯᱤᱴᱷᱟᱹ ᱟᱠᱟᱱᱟ᱾ ᱟᱪᱪᱷᱟ, ᱢᱟ ᱥᱮᱸᱜᱮᱞ ᱵᱚᱸᱜᱟ ᱵᱚᱱ ᱮᱢ ᱧᱚᱜ ᱟᱭᱟ ᱱᱟᱥᱮᱱᱟᱜ᱾ ᱞᱚᱞᱚ ᱠᱟᱱᱟ? ᱞᱚᱞᱚ ᱠᱟᱱᱟ ᱯᱩᱨᱟᱹ ᱯᱩᱨᱟᱹ᱾ ᱦᱚᱸ, ᱢᱟᱥᱮ᱾ ᱦᱮᱸ᱾ ᱥᱮᱸᱜᱮᱞ ᱵᱚᱸᱜᱟ ᱵᱚᱱ ᱮᱢ ᱧᱚᱜ ᱟᱭᱟ᱾ ᱢᱟ ᱛᱚᱵᱮ᱾ ᱞᱟᱡ ᱦᱟᱹᱥᱩ ᱠᱚ, ᱵᱚᱦᱚᱜ ᱦᱟᱹᱥᱩ ᱠᱚ ᱱᱟᱯᱟᱭ ᱵᱟᱲᱟ ᱞᱮ ᱛᱟᱦᱮᱱ ᱢᱟ᱾ ᱟᱪᱪᱷᱟ, ᱫᱚᱦᱲᱟ ᱱᱟᱦᱟᱜ ᱱᱤᱛᱚᱝ ᱱᱚᱣᱟ ᱫᱚ ᱵᱚᱱ ᱪᱚᱸᱫᱟᱭᱟ᱾ ᱟᱨ ᱮᱱᱟᱝ ᱫᱟᱜ ᱫᱩᱞ ᱱᱟᱦᱟᱜ ᱵᱟᱹᱧ ᱫᱮᱠᱷᱟᱣ ᱟᱠᱟᱫ ᱯᱮᱭᱟ᱾ ᱱᱤᱛᱚᱝ ᱱᱟᱦᱟᱜ ᱫᱟᱜ ᱧᱮᱞ ᱯᱮ, ᱞᱚᱞᱚ ᱢᱟ ᱞᱚᱞᱚ ᱴᱷᱤᱠ ᱟᱠᱟᱱᱟ᱾ ᱱᱚᱣᱟ ᱫᱚ ᱢᱤᱫ ᱜᱤᱱᱟᱹ ᱦᱤᱥᱟᱹᱵ ᱱᱟᱦᱟᱜ ᱵᱚᱱ ᱮᱢᱟ᱾ ᱛᱟᱨᱯᱚᱨᱮ ᱡᱟᱦᱟᱸ ᱵᱚᱱ ᱯᱟᱹᱴᱤ ᱟᱠᱟᱫ ᱯᱟᱛᱲᱟ, ᱚᱱᱟ ᱵᱚᱱ ᱪᱟᱨᱯᱟ ᱠᱟᱜ ᱵᱚᱱ ᱡᱟᱦᱟᱸ, ᱚᱱᱟ᱾ ᱟᱨ ᱱᱤᱛᱚᱜ ᱚᱱᱟ ᱵᱚᱱ ᱦᱟᱹᱨᱩᱵ ᱜᱚᱫ ᱠᱟᱜᱼᱟ᱾ ᱱᱤᱛᱚᱜ ᱯᱩᱱᱤ ᱥᱮᱭ 20 ᱢᱤᱱᱤᱴ, 20 ᱢᱤᱱᱤᱴ ᱵᱚᱱ ᱛᱟᱺᱜᱤᱭᱟ᱾ ᱛᱚ ᱪᱟᱞᱟᱣ ᱵᱚ ᱟᱨ ᱫᱚᱦᱲᱟ ᱵᱚᱱ ᱧᱮᱞ ᱞᱮᱜᱮ ᱱᱚᱣᱟ 2 ᱱᱚᱢᱵᱚᱨ ᱯᱤᱴᱷᱟᱹ ᱪᱮᱫ ᱞᱮᱠᱟ ᱦᱩᱭ ᱟᱠᱟᱱᱟ᱾ ᱦᱚᱸ, ᱨᱚᱸᱜᱚ ᱤᱫᱤᱭᱮᱱᱟ᱾ ᱱᱤᱛᱚᱜ ᱱᱟ ᱵᱚᱱ ᱯᱟᱞᱴᱤ ᱧᱚᱜᱟ᱾ ᱟᱨ ᱚᱱᱟᱛᱮ ᱱᱟᱥᱮᱱᱟᱜ ᱵᱚᱱ ᱵᱟᱹᱭᱥᱟᱹᱣ ᱧᱚᱜᱟ᱾ ᱟᱨ ᱱᱤᱛᱚᱜ ᱫᱚ ᱦᱟᱹᱨᱩᱵ ᱠᱚᱫᱚ ᱵᱟᱵᱚᱱ ᱦᱟᱹᱨᱩᱵᱟ᱾ ᱟᱨ ᱛᱚᱵᱮ ᱪᱮᱫ ᱞᱮᱠᱟ ᱯᱤᱴᱷᱟᱹ ᱵᱮᱱᱟᱣ ᱦᱩᱭᱱᱟ, ᱧᱮᱞ ᱠᱮᱜᱼᱟ ᱯᱮ ᱛᱟᱵᱚ᱾ ᱟᱨ ᱱᱚᱝᱠᱟ ᱜᱮ ᱡᱤᱞ ᱯᱤᱴᱷᱟᱹ ᱛᱟᱞᱮ, ᱟᱯᱮ ᱦᱚᱸ ᱚᱲᱟᱜ ᱨᱮ ᱵᱮᱱᱟᱣ ᱯᱮ, ᱟᱹᱰᱤ ᱥᱤᱵᱤᱞ ᱵᱮᱱᱟᱣᱼᱟ᱾ ᱟᱨ ᱡᱚᱢ ᱠᱟᱛᱮ ᱵᱷᱤᱰᱤᱭᱳ ᱨᱮ ᱠᱚᱢᱮᱱᱴ ᱠᱟᱜ ᱯᱮ ᱱᱟᱦᱟᱜ ᱛᱟᱵᱚ᱾ ᱢᱟ ᱛᱚᱵᱮ, ᱱᱚᱣᱟ SK food collection ᱡᱟᱦᱟᱸ ᱪᱮᱱᱮᱞ ᱠᱟᱱᱟ ᱛᱟᱹᱞᱤᱧ, ᱠᱩᱥᱤᱭᱟᱜ ᱠᱷᱟᱱ ᱯᱮ ᱱᱤᱦᱟᱹᱛᱤ ᱞᱟᱭᱤᱠ ᱯᱮ ᱮᱢᱟ ᱢᱮᱱᱛᱮ ᱞᱤᱧ ᱟᱥᱚᱜ ᱠᱟᱱᱟ᱾ ᱢᱟ ᱛᱚᱵᱮ, ᱡᱚᱦᱟᱨ ᱜᱮ, ᱡᱚᱛᱚ ᱦᱚᱲ ᱱᱟᱯᱟᱭ ᱨᱮᱜᱮ ᱛᱟᱦᱮᱱ ᱯᱮ᱾ ᱡᱚᱦᱟᱨ ᱢᱟᱨᱟᱝ ᱵᱩᱨᱩ᱾